ᱜᱟᱱᱮᱜ ᱟᱢ ᱪᱮ ᱵᱟᱝ ᱜᱮ? ᱛᱚ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ ᱛᱟᱵᱚ, ᱱᱚᱣᱟ ᱫᱚ ᱱᱟᱦᱟᱜ ᱦᱮᱸᱪᱮ ᱢᱮᱥᱚ ᱨᱮ ᱱᱟᱦᱟᱜ᱾ ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱜᱟᱛᱮ ᱠᱚ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱟᱣᱟ ᱪᱮᱱᱮᱞ ᱨᱮ ᱱᱟᱣᱟ ᱵᱷᱤᱰᱤᱭᱳ ᱥᱟᱶᱛᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱦᱟᱜ ᱚᱠᱚᱭ ᱦᱚᱸ ᱱᱟᱦᱟᱜ ᱵᱟᱹᱱᱩᱜ ᱠᱚᱣᱟ ᱚᱲᱟᱜ ᱠᱚᱨᱮ ᱫᱚ, ᱡᱚᱛᱚ ᱜᱮ ᱱᱟᱦᱟᱜ ᱵᱟᱹᱫᱽ ᱥᱮᱫ ᱱᱟᱦᱟᱜ ᱠᱚ ᱥᱮᱱ ᱟᱠᱟᱱᱟ᱾ ᱟᱨ ᱛᱟᱨᱟ ᱫᱚ ᱱᱟᱦᱟᱜ ᱛᱟᱞᱮ ᱫᱟᱠᱟ ᱩᱛᱩ ᱠᱚ ᱪᱚᱸᱫᱟᱭᱮᱫᱼᱟ ᱦᱟᱱᱟ ᱮᱴᱟᱜ ᱥᱤᱢᱟᱹ, ᱢᱟᱱᱮ ᱮᱴᱟᱜ ᱮᱨᱤᱭᱟ ᱤᱫᱤ ᱠᱟᱛᱮ ᱱᱟᱦᱟᱜ᱾ ᱪᱮᱫᱟᱜ ᱥᱮ ᱛᱮᱦᱮᱧ ᱫᱚ ᱱᱟᱦᱟᱜ ᱟᱞᱮ ᱟᱹᱛᱩ ᱨᱮ ᱱᱟᱦᱟᱜ ᱢᱤᱫ ᱦᱚᱲ ᱱᱟᱦᱟᱜ ᱮ ᱜᱚᱡ ᱟᱠᱟᱱᱟ, ᱚᱱᱟ ᱠᱷᱟᱹᱛᱤᱨ ᱱᱟᱦᱟᱜ ᱚᱲᱟᱜ ᱨᱮ ᱡᱚᱢ ᱱᱟᱦᱟᱜ ᱵᱟᱭ ᱜᱟᱱᱚᱜ ᱠᱟᱱᱟ᱾ ᱚᱱᱟ ᱞᱟᱹᱜᱤᱫ ᱮᱴᱟᱜ ᱥᱤᱢᱟᱹ ᱤᱫᱤ ᱠᱟᱛᱮ ᱱᱟᱦᱟᱜ ᱚᱸᱰᱮ ᱱᱟᱦᱟᱜ ᱫᱟᱠᱟ ᱩᱛᱩ ᱱᱟᱦᱟᱜ ᱞᱮ ᱪᱚᱸᱫᱟᱭᱮᱫᱼᱟ ᱟᱨ ᱚᱸᱰᱮ ᱱᱟᱦᱟᱜ ᱞᱮ ᱡᱚᱢᱟ᱾ ᱟᱨ ᱱᱟᱦᱟᱜ ᱵᱟᱹᱫᱽ ᱫᱚ ᱱᱟᱦᱟᱜ ᱦᱤᱞᱤ, ᱡᱟᱦᱟᱱᱟᱜ ᱩᱱᱤ ᱞᱟᱹᱴᱩᱭᱤᱡ ᱦᱤᱞᱤ ᱟᱨ ᱵᱤᱴᱤ ᱱᱟᱦᱟᱜ ᱠᱤᱱ ᱥᱮᱱ ᱜᱚᱫ ᱟᱠᱟᱱᱟ, ᱩᱱᱠᱤᱱ ᱜᱮ ᱱᱟᱦᱟᱜ ᱚᱸᱰᱮ ᱫᱚᱠᱤᱱ ᱤᱨ ᱦᱟᱱᱛᱟᱲᱮᱜᱼᱟ᱾ ᱪᱮᱫᱟᱜ ᱥᱮ ᱩᱱᱠᱤᱱ ᱫᱚ ᱱᱟᱦᱟᱜ ᱫᱟᱠᱟ ᱠᱚ ᱱᱟᱦᱟᱜ ᱠᱤᱱ ᱡᱚᱢ ᱵᱟᱲᱟ ᱜᱚᱫ ᱟᱠᱟᱫᱼᱟ ᱦᱮᱸ ᱪᱮ᱾ ᱟᱨ ᱟᱞᱮ ᱫᱚ ᱱᱟᱦᱟᱜ ᱵᱟᱞᱮ ᱡᱚᱢ ᱟᱠᱟᱫ, ᱚᱱᱟ ᱠᱷᱟᱹᱛᱤᱨ ᱟᱞᱮ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱵᱟᱹᱫᱽ ᱥᱮᱫ ᱜᱮ ᱱᱟᱦᱟᱜ ᱞᱮ ᱥᱮᱱᱚᱜᱼᱟ᱾ ᱛᱚ ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ ᱛᱟᱵᱚ, ᱱᱚᱣᱟ ᱫᱚ ᱱᱟᱦᱟᱜ ᱦᱮᱸ ᱪᱮ ᱢᱮᱥᱚ ᱨᱮ ᱱᱟᱦᱟᱜ, ᱱᱚᱣᱟ ᱫᱚ ᱢᱮᱥᱚ ᱛᱮ ᱱᱟᱦᱟᱜ ᱡᱟᱦᱟᱸ ᱱᱟᱦᱟᱜ ᱚᱱᱞᱟᱭᱤᱱ ᱱᱟᱦᱟᱜ ᱠᱚ ᱮᱯᱞᱟᱭ ᱟᱠᱟᱫᱼᱟ, ᱚᱱᱟᱛᱮ ᱱᱟᱦᱟᱜ ᱱᱚᱣᱟ ᱥᱟᱹᱲᱤ ᱫᱚ ᱱᱟᱦᱟᱜ ᱦᱮᱡ ᱟᱠᱟᱱᱟ ᱦᱮᱸ ᱪᱮ᱾ ᱧᱮᱞ ᱫᱟᱲᱮᱭᱟᱜ ᱠᱟᱱᱟ ᱯᱮ? ᱧᱮᱞ ᱯᱮ, ᱱᱚᱜᱼᱚᱭ 271 ᱴᱟᱠᱟ ᱥᱟᱹᱲᱤ ᱠᱟᱱᱟ ᱱᱟᱦᱟᱜ᱾ ᱱᱚᱜᱼᱚᱭ ᱛᱟᱨᱟ ᱚᱠᱟ ᱞᱮᱠᱟ ᱧᱮᱞᱚᱜ ᱠᱟᱱᱟ ᱱᱚᱜᱼᱚᱭ᱾ ᱱᱚᱣᱟ ᱠᱚ ᱫᱮᱠᱷᱟᱣ ᱧᱚᱜ ᱢᱮ, ᱧᱮᱞ ᱯᱮ, ᱧᱮᱞ ᱯᱮ᱾ ᱟᱨ ᱱᱚᱜᱼᱚᱭ ᱛᱟᱨᱟ ᱱᱟᱦᱟᱜ ᱵᱟᱯᱮ ᱯᱟᱹᱛᱭᱟᱹᱜ ᱠᱟᱱ ᱠᱷᱟᱱ ᱱᱟᱦᱟᱜ ᱱᱚᱜᱼᱚᱭ ᱛᱟᱨᱟ ᱧᱮᱞ ᱧᱚᱜ ᱯᱮ ᱪᱮᱫ ᱞᱮᱠᱟ ᱱᱟᱦᱟᱜ ᱧᱮᱞᱚᱜ ᱠᱟᱱᱟ᱾ ᱠᱩᱨᱤᱭᱟᱨ ᱵᱟᱞᱟ ᱟᱹᱜᱩ ᱦᱚᱴᱚ ᱟᱠᱟᱫ ᱱᱚᱜᱼᱚ ᱱᱚᱝᱠᱟ ᱥᱟᱹᱲᱤ ᱱᱟᱦᱟᱜ᱾ ᱢᱟᱥᱮ ᱤᱭᱟᱹ ᱧᱚᱜ ᱢᱮ᱾ ᱱᱚᱜᱼᱚᱭ, ᱱᱚᱜᱼᱚᱭ᱾ ᱱᱚᱜᱼᱚᱭ ᱥᱟᱹᱲᱤ ᱠᱟᱱᱟ ᱪᱮ ᱪᱮᱫ ᱠᱟᱱᱟ? ᱜᱮᱸᱫᱽᱨᱟᱜ ᱞᱮᱠᱟ ᱧᱮᱞᱚᱜ ᱠᱟᱱᱟ ᱱᱚᱜᱼᱚᱭ᱾ ᱧᱮᱞ ᱫᱟᱲᱮᱭᱟᱜ ᱠᱟᱱᱟ ᱯᱮ? ᱢᱮᱥᱚ ᱠᱳᱢᱯᱟᱱᱤ ᱨᱮᱱᱟᱜ ᱱᱟᱦᱟᱜ᱾ ᱧᱮᱞ ᱡᱚᱜ ᱯᱮ ᱛᱟᱵᱚ᱾ ᱟᱨ ᱫᱟᱢ ᱫᱚ ᱱᱟᱦᱟᱜ ᱪᱮᱫ 271 ᱴᱟᱠᱟ᱾ ᱧᱮᱞ ᱡᱚᱜ ᱯᱮ, 271 ᱴᱟᱠᱟ᱾ ᱱᱚᱜᱼᱚᱭ 50 ᱴᱟᱠᱟ ᱥᱟᱹᱲᱤ ᱠᱚᱦᱚᱸ ᱟᱨᱚ ᱵᱮᱥ ᱫᱷᱟᱨᱟ ᱯᱟᱞᱮ ᱧᱮᱞᱚᱜᱼᱟ᱾ ᱟᱨ ᱱᱚᱜᱼᱚ ᱱᱚᱝᱠᱟ ᱴᱷᱮᱴᱚ ᱴᱷᱮᱴᱚ ᱱᱚᱜᱼᱚᱭ᱾ ᱩᱱᱤ ᱢᱤᱫᱴᱟᱝ ᱦᱩᱰᱤᱧ ᱜᱤᱫᱽᱨᱟᱹ ᱦᱚᱸ ᱱᱟᱦᱟᱜ ᱵᱟᱭ ᱤᱭᱟᱹᱜᱼᱟ, ᱢᱟᱱᱮ ᱵᱟᱭ ᱯᱩᱨᱟᱹᱜᱼᱟ ᱥᱟᱹᱲᱤ ᱛᱮᱦᱚᱸ᱾ ᱯᱟᱹᱪᱷᱞᱟᱹ ᱨᱮᱭᱟᱜ ᱵᱤᱭᱚᱨ ᱨᱮᱭᱟᱜ ᱞᱟᱫᱟ ᱟᱠᱟᱱᱟ᱾ ᱤᱧᱟᱹᱜ ᱞᱟᱫᱟ ᱟᱠᱟᱱᱟ᱾ ᱟᱨ ᱱᱚᱣᱟ ᱥᱟᱹᱲᱤ ᱫᱚ ᱱᱟᱦᱟᱜ ᱛᱟᱞᱟᱭᱤᱡ ᱤᱧ ᱦᱤᱞᱤ ᱱᱟᱦᱟᱜ ᱚᱱᱞᱟᱭᱤᱱ ᱛᱮ ᱚᱰᱟᱨ ᱞᱟᱜᱼᱟ ᱢᱮᱥᱚ ᱠᱷᱚᱱ᱾ ᱚᱱᱞᱟᱭᱤᱱ ᱥᱟᱹᱲᱤ ᱵᱟ ᱪᱮ? ᱚᱱᱞᱟᱭᱤᱱ ᱥᱟᱹᱲᱤ᱾ ᱟᱹᱰᱤ ᱵᱷᱮᱜᱟᱨ ᱥᱟᱹᱲᱤ ᱫᱚ ᱱᱚᱣᱟ ᱢᱟ᱾ ᱱᱚᱣᱟ ᱫᱚ ᱴᱷᱤᱠ ᱜᱮ ᱠᱚ ᱮᱢ ᱟᱠᱟᱫ ᱮᱢ ᱫᱚ, ᱮᱠᱪᱩᱭᱮᱞᱤ, ᱢᱟᱱᱮ ᱱᱟᱣᱟ ᱢᱚᱰᱮᱞ ᱱᱚᱝᱠᱟ 271᱾ ᱡᱤᱱᱥ ᱠᱚ ᱯᱷᱟᱴᱟᱣ ᱵᱟᱲᱟᱭ ᱵᱟᱝ ᱦᱤᱡᱩᱜ ᱠᱟᱱᱟ᱾ ᱟᱨ ᱠᱟᱹᱡ ᱵᱟᱭ ᱪᱮᱛᱟᱱ ᱢᱮᱭᱟ, ᱟᱨ ᱠᱟᱹᱡ ᱵᱟᱭ ᱪᱮᱛᱟᱱ ᱱᱚᱣᱟ ᱫᱚ ᱚᱱᱞᱟᱭᱤᱱ ᱥᱟᱹᱲᱤ ᱠᱟᱱᱟ᱾ ᱟᱪᱪᱷᱟ᱾ ᱟᱨᱦᱚᱸ ᱚᱱᱟ 50 ᱴᱟᱠᱟ ᱵᱟᱞᱟ ᱫᱚ ᱵᱮᱥ ᱫᱷᱟᱨᱟ ᱛᱟᱦᱮᱱᱟ᱾ ᱵᱟᱹᱧ ᱵᱟᱰᱟᱭ ᱫᱚ᱾ ᱢᱮᱥᱳ ᱨᱮᱫᱚ ᱱᱚᱝᱠᱟ ᱜᱮ ᱦᱤᱡᱩᱜ ᱠᱟᱱᱟ᱾ ᱚᱱᱟ ᱯᱷᱞᱤᱯᱠᱟᱨᱴ ᱨᱮᱫᱚ ᱵᱮᱥ ᱜᱮ ᱦᱤᱡᱩᱜᱼᱟ᱾ ᱯᱷᱞᱤᱯᱠᱟᱨᱴ, ᱟᱢᱟᱡᱚᱱ, ᱱᱩᱠᱩ ᱠᱚᱫᱚ ᱠᱟᱹᱴᱤᱡ ᱢᱟᱨᱮ ᱢᱟᱨᱮ᱾ ᱢᱮᱥᱳ ᱫᱚ ᱱᱩᱠᱩ ᱫᱚ ᱱᱟᱣᱟ ᱜᱮ, ᱱᱚᱜᱼᱚᱭ ᱱᱚᱝᱠᱟᱱᱟᱜ ᱥᱟᱹᱲᱤ ᱜᱮ ᱱᱚᱣᱟ, ᱚᱱᱟ ᱪᱮᱫ ᱚᱱᱟ ᱤᱭᱟᱹ ᱞᱮᱠᱟᱱᱟᱜ, ᱵᱮᱥ ᱦᱚᱸ ᱵᱟᱭ ᱧᱮᱞᱚᱜ ᱠᱟᱱᱟ᱾ ᱟᱨ ᱚᱠᱟ ᱞᱮᱠᱟ ᱪᱤᱨᱟᱹ ᱪᱤᱨᱟᱹ, ᱚᱱᱮ ᱦᱳᱴᱮᱞ, ᱚᱱᱟ ᱢᱟᱨᱟᱝ ᱛᱟᱹᱢᱵᱩ, ᱚᱱᱟ ᱢᱟᱲᱟᱝ ᱨᱮᱠᱚ ᱞᱟᱜᱟᱣ ᱫᱚ, ᱚᱱᱮ ᱚᱱᱠᱟ᱾ ᱟᱫᱚᱧ ᱵᱤᱰᱟᱹᱣ ᱧᱚᱜᱚᱜ ᱠᱟᱱᱟ᱾ ᱴᱷᱤᱠ ᱜᱮ ᱧᱮᱞᱚᱜ ᱠᱟᱱᱟ ᱪᱮ ᱫᱟᱫᱟ? ᱱᱚᱝᱠᱟ ᱜᱮ ᱥᱟᱹᱲᱤ ᱢᱮ ᱛᱟᱨᱟ ᱫᱟᱜ ᱯᱷᱳᱴᱳ ᱧᱚᱜ ᱠᱟᱱᱟ ᱟᱨ ᱯᱚᱨᱮ ᱵᱟᱞᱟᱝ ᱵᱷᱮᱡᱟᱭᱟ᱾ ᱴᱷᱤᱠ ᱜᱮ ᱧᱮᱞᱚᱜ ᱠᱟᱱᱟ, ᱠᱟᱥᱢᱟ ᱠᱚ ᱫᱟᱨᱮ ᱪᱮᱦᱨᱟ᱾ ᱯᱚᱨᱮ ᱫᱟᱫᱟ ᱵᱷᱮᱡᱟᱭ, ᱥᱟᱹᱲᱤ ᱵᱟᱭ ᱧᱮᱞ ᱟᱠᱟᱫ᱾ ᱵᱟᱝ᱾ ᱠᱚᱭᱚᱜ ᱢᱮᱭᱟ ᱫᱟᱫᱟ ᱥᱮ᱾ ᱧᱮᱞ ᱠᱤᱫᱤᱧᱟᱢ ᱪᱮ? ᱯᱩᱭᱞᱩ ᱨᱮᱫᱚ ᱚᱠᱟᱨᱮ ᱱᱟᱦᱟᱜ ᱫᱟᱠᱟ ᱩᱛᱩ ᱱᱟᱦᱟᱜ ᱠᱚ ᱪᱚᱸᱫᱟᱭᱮᱜᱼᱟ, ᱟᱭᱳ ᱛᱮᱠᱚ, ᱵᱟᱵᱟ ᱛᱮᱠᱚ, ᱟᱨ ᱱᱟᱦᱟᱜ ᱦᱤᱞᱤ᱾ ᱛᱚ ᱚᱸᱰᱮ ᱜᱮ ᱱᱟᱦᱟᱜ ᱯᱩᱭᱞᱩ ᱨᱮᱫᱚ ᱱᱟᱦᱟᱜ ᱵᱚ ᱥᱮᱱᱚᱜᱼᱟ ᱟᱨ ᱱᱟᱦᱟᱜ ᱵᱚ ᱧᱮᱞᱟ ᱫᱟᱠᱟ ᱩᱛᱩ ᱠᱚ ᱱᱟᱦᱟᱜ ᱠᱚ ᱤᱥᱤᱱ ᱠᱮᱜᱼᱟ ᱪᱮ ᱱᱟᱦᱟᱜ ᱵᱟᱝᱟ, ᱟᱨ ᱱᱟᱦᱟᱜ ᱠᱚ ᱡᱚᱢ ᱵᱟᱲᱟ ᱠᱮᱜᱼᱟ ᱪᱮ ᱱᱟᱦᱟᱜ ᱵᱟᱝᱟ᱾ ᱛᱚᱵᱮ ᱫᱟᱠᱟ ᱩᱛᱩ ᱠᱚᱫᱚ ᱱᱟᱦᱟᱜ ᱠᱚ ᱤᱥᱤᱱ ᱜᱚᱫ ᱟᱠᱟᱜᱼᱟ ᱟᱨ ᱟᱭᱳ ᱱᱟᱦᱟᱜ ᱩᱛᱩ ᱠᱚ ᱱᱟᱦᱟᱜ ᱮ ᱞᱩ ᱜᱚᱫᱮᱜᱼᱟ᱾ ᱵᱩᱲᱤ ᱠᱚ ᱱᱟᱦᱟᱜ ᱠᱚ ᱩᱛᱩ ᱟᱠᱟᱜᱼᱟ, ᱵᱩᱲᱤ ᱠᱚ, ᱫᱟᱹᱞ ᱠᱚ ᱟᱨ ᱵᱤᱞᱟᱹᱛᱤ ᱠᱚ ᱱᱟᱦᱟᱜ, ᱟᱨ ᱫᱟᱠᱟ ᱠᱚᱦᱚᱸ ᱱᱟᱦᱟᱜ ᱠᱚ ᱞᱩ ᱜᱚᱫ ᱟᱠᱟᱜᱼᱟ ᱱᱟᱦᱟᱜ᱾ ᱦᱟᱱᱛᱮ ᱨᱮ ᱡᱚᱢ ᱫᱚ ᱱᱟᱦᱟᱜ ᱟᱹᱣᱨᱤ ᱠᱚ ᱡᱚᱢᱟ, ᱚᱱᱟ ᱢᱟᱲᱟᱝ ᱨᱮᱜᱮ ᱱᱟᱦᱟᱜ ᱤᱧ ᱦᱮᱡ ᱜᱚᱫ ᱟᱠᱟᱱᱟ᱾ ᱟᱨ ᱱᱟᱦᱟᱜ ᱱᱤᱛᱚᱜ ᱫᱚ ᱱᱟᱦᱟᱜ ᱟᱹᱨᱩᱵ ᱵᱟᱲᱟ ᱠᱟᱛᱮᱫ ᱱᱟᱦᱟᱜ ᱵᱚ ᱡᱚᱢᱮᱜᱼᱟ ᱱᱟᱦᱟᱜ ᱫᱟᱠᱟ ᱠᱚ ᱱᱟᱦᱟᱜ, ᱦᱮᱸ ᱪᱮ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱝᱠᱟ ᱫᱟᱠᱟ ᱠᱚ ᱱᱟᱦᱟᱜ ᱧᱮᱞᱚᱜ ᱠᱟᱱᱟ᱾ ᱚᱱᱮ ᱚᱱᱟ ᱪᱩᱞᱦᱟᱹ ᱨᱮᱜᱮ ᱱᱟᱦᱟᱜ ᱞᱮ ᱪᱚᱸᱫᱟ ᱜᱚᱫ ᱟᱠᱟᱜᱼᱟ᱾ ᱧᱮᱞ ᱫᱟᱲᱮᱭᱟᱜ ᱠᱟᱱᱟ ᱵᱚᱱ, ᱱᱚᱜᱼᱚ ᱱᱚᱝᱠᱟ ᱠᱚ ᱱᱟᱦᱟᱜ ᱫᱟᱠᱟ ᱠᱚ ᱩᱛᱩ ᱠᱚ ᱱᱟᱦᱟᱜ ᱞᱩ ᱜᱚᱫ ᱟᱠᱟᱜᱼᱟ ᱱᱟᱦᱟᱜ ᱟᱭᱳ, ᱦᱮᱸ ᱪᱮ᱾ ᱛᱚ ᱱᱚᱜᱼᱚᱭ ᱛᱟᱵᱚᱱ ᱧᱮᱞ ᱧᱚᱜ ᱯᱮ ᱪᱮᱫ ᱞᱮᱠᱟ, ᱛᱚᱵᱮ ᱪᱮᱫ ᱞᱮᱠᱟ ᱱᱟᱦᱟᱜ ᱧᱮᱞᱚᱜ ᱠᱟᱱᱟ, ᱥᱤᱵᱤᱞ ᱪᱮ ᱵᱟᱝ ᱥᱤᱵᱤᱞ, ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚᱱ, ᱦᱮᱸ ᱪᱮ᱾ ᱛᱚᱵᱮ ᱫᱚ ᱱᱟᱦᱟᱜ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜ ᱠᱟᱱᱟ, ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ᱾ ᱱᱟᱦᱟᱜ ᱜᱟᱛᱮ ᱠᱚ, ᱱᱤᱛᱚᱜ ᱫᱚ ᱱᱟᱦᱟᱜ ᱵᱤᱴᱤ ᱟᱨ ᱦᱤᱞᱤ ᱱᱟᱦᱟᱜ ᱠᱤᱱ ᱤᱨ ᱜᱚᱫᱮᱜᱼᱟ ᱱᱟᱦᱟᱜ, ᱦᱟᱱᱮ ᱦᱟᱱᱛᱮ ᱨᱮ ᱱᱟᱦᱟᱜ ᱠᱤᱱ ᱤᱨ ᱜᱚᱫᱮᱜᱼᱟ᱾ ᱛᱚᱵᱮ ᱜᱟᱛᱮ ᱠᱚ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱱᱟᱦᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱥᱤᱫᱷᱟᱹ ᱵᱟᱹᱫᱽ ᱜᱮ ᱱᱟᱦᱟᱜ ᱦᱮᱡ ᱩᱛᱟᱹᱨ ᱦᱩᱭ ᱜᱚᱫ ᱟᱠᱟᱱᱟ ᱱᱟᱦᱟᱜ, ᱦᱮᱸ ᱪᱮ᱾ ᱟᱨ ᱟᱵᱚ ᱱᱟᱦᱟᱜ ᱵᱚ ᱤᱨᱟ ᱟᱨ ᱵᱚ ᱧᱮᱞᱟ ᱚᱱᱟ ᱯᱚᱨᱮ ᱪᱮᱫ ᱠᱚ ᱱᱟᱦᱟᱜ ᱵᱚ ᱪᱤᱠᱟᱹᱭᱮᱫᱼᱟ, ᱪᱮᱫ ᱵᱟᱝ᱾ ᱫᱮᱞᱟ ᱛᱚᱵᱮ ᱱᱟᱦᱟᱜ ᱦᱩᱲᱩ ᱠᱚᱵᱚ ᱤᱨ ᱩᱛᱟᱹᱨᱟ᱾ ᱜᱟᱱᱮᱜ ᱟᱢ ᱪᱮ ᱵᱟᱝ ᱜᱮ? ᱚᱠᱟ ᱞᱮᱠᱟᱢ ᱫᱚᱦᱚᱭᱮᱫᱼᱟ? ᱞᱟᱛᱟᱨ ᱨᱮ ᱥᱟᱵ ᱢᱮ, ᱦᱳᱭ᱾ ᱫᱩᱲᱩᱵ ᱠᱟᱛᱮ ᱩᱛᱟᱹᱨ ᱪᱮᱫ? ᱫᱩᱲᱩᱵ ᱩᱛᱟᱹᱨ ᱮᱱᱟ ᱢᱮ᱾ ᱦᱮᱸ᱾ ᱩᱱᱟᱹᱜ ᱥᱩᱨ ᱨᱮᱫᱚ ᱟᱞᱚᱢ ᱥᱟᱵᱟ, ᱜᱮᱫᱚᱜᱼᱟ᱾ ᱱᱤᱱᱟᱹᱜ ᱪᱮᱴᱟᱜ ᱨᱟᱹᱯᱩᱫ ᱮᱱᱟ ᱱᱚᱰᱮ ᱜᱮ᱾ ᱦᱳᱭ᱾ ᱫᱚᱦᱚᱭᱟ ᱱᱚᱜᱼᱚᱭ ᱩᱱᱟᱹᱜ ᱥᱴᱟᱭᱤᱞ, ᱩᱱᱟᱹᱜ ᱤᱭᱟᱹ ᱜᱚᱫ ᱟᱠᱟᱫ᱾ ᱩᱱᱠᱩ ᱵᱟᱝ ᱥᱚᱡᱷᱮ ᱵᱟᱭ ᱵᱟᱲᱟᱭᱟ᱾ ᱛᱚ ᱜᱟᱛᱮ ᱠᱚ, ᱱᱤᱛᱚᱜ ᱫᱚ ᱦᱩᱲᱩ ᱠᱚ ᱤᱨ ᱦᱩᱭ ᱠᱟᱛᱮ ᱱᱟᱦᱟᱜ ᱱᱤᱛᱚᱜ ᱫᱚ ᱱᱟᱦᱟᱜ ᱚᱲᱟᱜ ᱥᱮᱫ ᱜᱮ ᱱᱟᱦᱟᱜ ᱞᱤᱧ ᱥᱮᱱᱚᱜ ᱞᱟᱹᱜᱤᱫ ᱱᱩᱭ ᱜᱤᱫᱽᱨᱟᱹ ᱥᱟᱶ ᱜᱮ ᱱᱟᱦᱟᱜ, ᱦᱮᱸ ᱪᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱵᱚ ᱢᱩᱪᱟᱹᱫᱮᱜᱼᱟ᱾ ᱡᱚᱛᱚ ᱠᱚᱜᱮ ᱢᱟ ᱥᱟᱹᱜᱩᱱ ᱡᱚᱦᱟᱨ᱾